ᱦᱮᱸ ᱨᱩᱯᱟᱹᱞᱤ, ᱟᱢ ᱢᱟᱢ ᱞᱟᱹᱭ ᱞᱮᱜᱼᱟ ᱡᱮ ᱛᱩᱯᱩᱭ ᱠᱟᱛᱮ ᱱᱟᱢ ᱯᱷᱳᱱᱟ, ᱢᱮᱱᱠᱷᱟᱱ ᱯᱷᱳᱱ ᱜᱮ ᱵᱟᱢ ᱯᱷᱳᱱ ᱞᱮᱜᱼᱟ᱾ ᱤᱧᱤᱧ ᱢᱮᱱᱟ ᱪᱮᱫ ᱪᱚ, ᱟᱢ ᱫᱚ ᱯᱟᱪᱮᱫ ᱮᱢ ᱜᱚᱡ ᱮᱱᱟ, ᱩᱱᱤ ᱞᱟᱹᱭᱮᱜᱼᱟ᱾ ᱟᱨ ᱵᱟᱲᱟᱭᱟᱢ ᱥᱮ ᱨᱩᱯᱟᱹᱞᱤ, ᱢᱟᱱᱮ ᱵᱟᱢ ᱯᱷᱳᱱ ᱞᱮᱜᱼᱟ, ᱤᱧ ᱛᱤᱱᱟᱹᱜ ᱠᱚᱥᱴᱚᱧ ᱵᱩᱡᱷᱟᱹᱣ ᱠᱮᱜᱼᱟ ᱵᱟᱲᱟᱭᱟᱢ ᱥᱮ? ᱢᱟᱲᱟᱝ ᱥᱮᱱᱟᱜ ᱛᱤᱱᱟᱹᱜ ᱞᱟᱝ ᱧᱟᱯᱟᱢ ᱟᱠᱟᱱᱟ ᱞᱟᱝ, ᱛᱤᱱᱟᱹᱜ ᱞᱟᱝ ᱨᱚᱯᱚᱲ ᱟᱠᱟᱱ ᱛᱟᱦᱮᱸᱫ, ᱛᱤᱱᱟᱹᱜ ᱚᱠᱟ ᱠᱚᱨᱮ ᱞᱟᱝ ᱫᱟᱬᱟ ᱟᱠᱟᱫ ᱛᱟᱦᱮᱸᱫ, ᱚᱱᱟ ᱠᱚ ᱡᱚᱛᱚ ᱩᱭᱦᱟᱹᱨ᱾ ᱱᱚᱰᱮ ᱦᱮᱡ ᱠᱟᱛᱮ ᱪᱮᱫ ᱮᱢ ᱞᱟᱹᱭᱟ ᱢᱟᱥᱮ? ᱟᱡ ᱞᱟᱹᱜᱤᱫ ᱯᱟᱨᱟᱱ ᱠᱚ ᱩᱱᱟᱹᱜ ᱦᱚᱲ ᱧᱮᱧᱮᱞ ᱠᱚ ᱦᱮᱡ ᱟᱠᱟᱱᱟ᱾ ᱟᱨ ᱯᱮᱲᱟ ᱠᱚ ᱦᱮᱡ ᱟᱠᱟᱱ ᱩᱱᱠᱩ ᱱᱤᱛᱚᱜ ᱚᱱᱟ ᱠᱟᱛᱷᱟ ᱠᱚ ᱟᱸᱡᱚᱢ ᱵᱟᱠᱚ ᱨᱩᱣᱟᱹᱲᱟ᱾ ᱮ ᱠᱩᱢᱟᱹᱝ, ᱭᱟ, ᱭᱟ ᱠᱩᱢᱟᱹᱝ, ᱭᱟ ᱠᱟᱛᱷᱟ ᱟᱸᱡᱚᱢ ᱛᱚᱨᱟ ᱞᱮᱯᱮ᱾ No, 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 no. Hello. ᱦᱳᱭ, ᱚᱲᱟᱜ ᱥᱮᱫ, ᱚᱲᱟᱜ ᱠᱷᱚᱱᱟᱜ ᱩᱰᱩᱠᱚᱜ ᱠᱟᱹᱱᱟᱹᱧ, ᱯᱷᱳᱱ ᱟᱢᱟᱹᱧ ᱦᱟᱸᱜ ᱯᱚᱨᱮᱛᱮ, ᱦᱳᱭ᱾ ᱦᱳᱭ, ᱦᱳᱭ᱾ ᱱᱩᱭ ᱠᱩᱲᱤ ᱜᱤᱫᱽᱨᱟᱹ ᱫᱚ ᱫᱤᱱ ᱥᱟᱨᱟ ᱜᱮ ᱯᱷᱳᱱ ᱜᱮ ᱯᱷᱳᱱ ᱜᱮ ᱫᱚ, ᱦᱮᱸ? ᱚᱠᱚᱭ ᱠᱚ ᱥᱟᱞᱟᱜ ᱫᱤᱱ ᱥᱟᱨᱟ ᱫᱚ ᱨᱚᱯᱚᱲᱟ? ᱱᱩᱭ ᱢᱟ ᱠᱷᱟᱨᱟᱯ ᱪᱟᱵᱟᱭᱮᱱᱟ ᱪᱮᱛᱟ? ᱮ ᱜᱚ! ᱭᱟᱢ ᱚᱠᱟᱭᱮᱱᱟ? ᱦᱮᱡ ᱞᱮᱱ ᱢᱮᱥᱮ᱾ ᱪᱮᱫ ᱮᱢ ᱦᱚᱦᱚᱣᱟᱹᱧ ᱠᱟᱱᱟ? ᱪᱮᱫ ᱤᱧ ᱦᱚᱦᱚᱣᱟᱢ ᱠᱟᱱᱟ? ᱟᱢ ᱦᱤᱡᱩᱜ ᱢᱮᱥᱮ ᱱᱚᱰᱮ ᱫᱩᱲᱩᱵ ᱢᱮ᱾ ᱪᱮᱫ ᱵᱟᱡᱟᱨ ᱥᱮᱱ ᱞᱟᱝ ᱪᱟᱞᱟᱜᱼᱟ ᱥᱮ? ᱟᱢ ᱫᱚ ᱠᱷᱟᱹᱞᱤ ᱫᱤᱱ ᱜᱮ ᱵᱟᱡᱟᱨ ᱜᱮ ᱵᱟᱥᱮ? ᱫᱤᱱ ᱦᱤᱞᱳᱜ ᱠᱚ ᱤᱫᱤ ᱢᱮᱭᱟ ᱛᱚ? ᱟᱫᱚ ᱪᱮᱫ ᱠᱷᱟᱹᱛᱤᱨ ᱟᱫᱚᱢ ᱦᱚᱦᱚᱣᱟᱫᱤᱧᱟ? ᱪᱮᱫ ᱠᱷᱟᱹᱛᱤᱨ ᱤᱧ ᱦᱚᱦᱚᱣᱟᱫ ᱢᱮᱭᱟ? ᱟᱵᱚ ᱨᱩᱯᱟᱹᱞᱤ ᱫᱚ ᱚᱠᱚᱭ ᱥᱟᱞᱟᱜ ᱮᱢ ᱨᱚᱯᱚᱲ ᱦᱚᱪᱚᱭᱮ ᱠᱟᱱᱟ? ᱤᱧᱤᱧ ᱨᱚᱯᱚᱲ ᱦᱚᱪᱚᱭᱮ ᱠᱟᱱᱟ ᱵᱟ᱾ ᱡᱮᱢᱛᱤ ᱤᱧᱮ ᱧᱮᱞ ᱟᱠᱟᱫᱤᱧᱟ, ᱤᱧ ᱱᱚᱢᱵᱚᱨ ᱤᱧ ᱮᱢ ᱟᱠᱟᱫᱮᱭᱟ, ᱮᱱᱟ ᱱᱚᱣᱟ ᱛᱮ ᱨᱚᱯᱚᱲᱚᱜ ᱢᱮ, ᱚᱠᱚᱭ ᱥᱟᱞᱟᱜ ᱪᱚ ᱨᱚᱯᱚᱲᱚᱜ, ᱤᱧᱮ ᱫᱩᱥᱤᱧ ᱠᱟᱱ ᱫᱚ᱾ ᱢᱟ᱾ ᱦᱳᱭ, ᱟᱫᱚ ᱟᱢ, ᱟᱹᱵᱤᱱ ᱜᱮ ᱚᱲᱟᱜ ᱨᱮᱵᱤᱱ ᱛᱟᱦᱮᱱ ᱠᱷᱟᱱ ᱫᱚ ᱚᱠᱚᱭ ᱠᱚ ᱥᱟᱞᱟᱜ ᱨᱚᱯᱚᱲ ᱠᱟᱱᱟ, ᱟᱢ ᱫᱚ ᱵᱟᱢ ᱵᱟᱲᱟᱭᱟ? ᱤᱧ ᱫᱚ ᱵᱟᱹᱧ ᱵᱟᱲᱟᱭᱟ᱾ ᱟᱡ ᱵᱟ ᱢᱮᱛᱟᱭ ᱠᱟᱱᱟ, ᱤᱧ ᱫᱚ ᱪᱮᱫ ᱩᱱᱤᱭᱟᱜ ᱠᱟᱛᱷᱟ ᱫᱚ ᱢᱮᱛᱟᱹᱧ ᱠᱟᱱᱟ? ᱤᱧᱟᱜ ᱨᱚᱲ ᱫᱚ ᱟᱸᱡᱚᱢ ᱢᱮ ᱥᱮ ᱵᱟᱝ? ᱟᱫᱚ ᱤᱧ ᱟᱢ ᱵᱟᱹᱧ ᱢᱮᱛᱟᱢ ᱠᱷᱟᱱ ᱟᱫᱚ ᱚᱠᱚᱭᱤᱧ ᱢᱮᱛᱟᱭᱟ? ᱤᱧ ᱫᱚ ᱵᱟᱝ, ᱟᱡ ᱢᱮᱛᱟᱭ ᱢᱮ, ᱤᱱᱟᱹᱠᱷᱟᱱ ᱦᱟᱹᱥᱩᱭᱟ᱾ ᱤᱧ ᱢᱮᱛᱟᱭ ᱛᱮᱢᱟ ᱢᱤᱛᱟᱹᱧᱟ, ᱤᱭᱟᱹ ᱠᱚᱢᱚᱜ ᱠᱟᱱᱟ᱾ ᱦᱳᱭ, ᱟᱫᱚ ᱟᱢ ᱫᱚ ᱵᱟᱢ ᱢᱮᱛᱟᱭᱟ ᱡᱮ ᱟᱢ ᱫᱚ ᱨᱟᱹᱜᱤᱜ ᱠᱟᱱᱟ, ᱱᱚᱝᱠᱟ ᱫᱚ ᱟᱞᱚᱢ ᱨᱚᱯᱚᱲ ᱵᱟᱲᱟᱜᱼᱟ᱾ ᱟᱫᱚ ᱵᱟᱹᱧ ᱢᱮᱛᱟᱭ ᱠᱟᱱᱟ, ᱠᱷᱟᱹᱞᱤ ᱢᱮᱱ ᱫᱩᱧ ᱢᱮᱛᱟᱭ ᱠᱟᱱ ᱜᱮᱭᱟ, ᱪᱮᱫᱟᱜ ᱪᱚ ᱵᱟᱭ ᱟᱸᱡᱚᱢᱮᱫ, ᱟᱢ ᱵᱟᱢ ᱢᱮᱛᱟᱭ ᱠᱟᱱᱟ, ᱩᱱᱤ ᱤᱧᱟᱜ ᱠᱟᱛᱷᱟ ᱟᱸᱡᱚᱢᱟ ᱵᱟᱝ? ᱢᱮᱛᱟᱭ ᱠᱷᱟᱱ ᱫᱩᱧ ᱟᱸᱡᱚᱢᱟᱭ ᱱᱟᱦᱟᱜ᱾ ᱟᱢ ᱜᱮᱢ ᱠᱷᱚᱡᱚᱜ ᱠᱟᱱᱟ, ᱢᱟᱱᱮ ᱟᱢᱮᱢ ᱠᱷᱚᱡᱚᱜ ᱠᱟᱱᱟ ᱡᱮ ᱵᱚᱠᱚᱢ ᱠᱚᱲᱟ ᱥᱟᱞᱟᱜ ᱛᱟᱠᱚ ᱥᱟᱞᱟᱜ ᱨᱚᱯᱚᱲ ᱢᱟ, ᱤᱱᱟᱹ ᱠᱷᱟᱱ ᱟᱢ ᱡᱟᱦᱟᱸ ᱛᱤᱥ ᱵᱮᱥ ᱵᱮᱥ ᱠᱚ ᱨᱚᱲᱟᱢᱟ, ᱵᱟᱝ ᱥᱮ? ᱦᱳᱭ, ᱫᱩᱱᱤᱭᱟᱹ ᱨᱮᱱ ᱦᱮᱨᱮᱞ ᱢᱟ ᱡᱷᱚᱛᱚ ᱵᱚᱠᱚᱢ ᱠᱚᱲᱟ ᱛᱟᱠᱚ ᱥᱮ᱾ ᱦᱟᱱᱟ ᱱᱚᱣᱟᱢ ᱞᱟᱹᱭᱟᱹᱧ ᱠᱟᱱᱟ, ᱟᱢ ᱵᱟᱢ ᱢᱮᱛᱟᱭ ᱠᱟᱱᱟ ᱭᱟ ᱟᱡ? ᱤᱧ ᱫᱚ ᱪᱮᱫ ᱮᱢ ᱢᱮᱛᱟᱹᱧ ᱠᱟᱱᱟ? ᱢᱟᱱᱮ ᱵᱮᱥ ᱛᱮ ᱟᱢᱤᱧ ᱞᱟᱹᱭᱟᱢ ᱠᱷᱟᱱ ᱟᱢ ᱜᱮᱢ ᱡᱚᱞᱟᱜ ᱠᱟᱱᱟ, ᱦᱮᱸ? ᱵᱮᱥ ᱛᱮᱫᱚ ᱚᱠᱟ ᱞᱮᱠᱟ ᱢᱮᱛᱟᱫᱤᱧᱟ? ᱢᱮᱱᱮᱫ ᱚᱠᱚᱭ ᱥᱟᱞᱟᱜ ᱮᱢ ᱨᱚᱯᱚᱲ ᱦᱚᱪᱚᱭᱮ ᱠᱟᱱᱟ? ᱤᱧ ᱫᱚ ᱟᱹᱰᱤ ᱠᱷᱟᱹᱞᱤ ᱦᱳᱭ, ᱤᱧ ᱵᱮᱥ ᱵᱮᱥ ᱛᱤᱧ ᱞᱟᱹᱭᱟᱢ ᱠᱟᱱᱟ, ᱚᱠᱚᱭ ᱠᱚ ᱥᱟᱞᱟᱜ ᱨᱚᱯᱚᱲ ᱠᱟᱱᱟ ᱥᱮ ᱪᱤᱠᱟᱹᱜ ᱠᱟᱱᱟᱭ, ᱱᱚᱝᱠᱟ ᱠᱚᱫᱚ ᱵᱟᱹᱧ ᱠᱩᱥᱤᱭᱟᱜ ᱠᱟᱱᱟ᱾ ᱡᱩᱫᱤ ᱪᱟᱞᱟᱜ ᱠᱟᱱᱟ ᱠᱷᱟᱱ ᱡᱟᱶᱟᱭ ᱩᱛᱟᱹᱨᱚᱜ ᱢᱟᱭ, ᱟᱨ ᱱᱚᱝᱠᱟ ᱚᱲᱟᱜ ᱨᱮ ᱯᱷᱟᱥᱟᱨ ᱠᱩᱥᱩᱨ ᱫᱤᱱ ᱥᱟᱨᱟ ᱜᱩᱱᱩᱨ ᱜᱩᱱᱩᱨ ᱠᱚᱫᱚ ᱵᱟᱹᱧ ᱠᱩᱥᱤᱭᱟᱜ ᱠᱟᱱᱟ ᱤᱧ ᱫᱚ᱾ ᱦᱳᱭ, ᱛᱚᱵᱮᱢ ᱞᱟᱹᱭᱮᱫ ᱠᱷᱟᱱ ᱫᱚᱧ ᱢᱮᱛᱟᱭᱟ ᱱᱟᱦᱟᱜ, ᱚᱠᱚᱭ ᱠᱚ ᱥᱟᱞᱟᱜ ᱮᱢ ᱨᱚᱯᱚᱲᱚᱜ ᱠᱟᱱᱟ, ᱡᱟᱶᱟᱭ ᱪᱷᱤᱰᱟᱹᱜ ᱢᱮ᱾ ᱵᱟᱝᱟ, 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 ᱚᱱᱠᱟ ᱴᱟᱴᱠᱟ ᱠᱚᱫᱚ ᱵᱟᱵᱚ ᱡᱟᱶᱟᱭ ᱦᱚᱪᱚᱣᱟᱭᱟ᱾ ᱩᱱᱤ ᱛᱤᱱᱟᱹᱜ ᱵᱚᱭᱮᱥ ᱦᱩᱭ ᱜᱚᱫ ᱠᱟᱱ ᱛᱟᱭ ᱛᱮ? ᱛᱤᱱᱟᱹᱜ ᱵᱚᱭᱚᱥ? ᱟᱫᱚ ᱟᱢ ᱜᱮ ᱚᱱᱠᱟᱢ ᱞᱟᱹᱭᱮᱫ ᱫᱚ, ᱚᱠᱚᱭ ᱠᱚᱠᱚ ᱨᱚᱯᱚᱲᱚᱜ ᱠᱟᱱ ᱠᱷᱟᱱ ᱫᱚ ᱡᱟᱶᱟᱭ᱾ ᱚᱱᱛᱮ ᱢᱟ ᱞᱟᱹᱭ ᱥᱚᱡᱷᱮ ᱤᱫᱤ ᱜᱚᱫ ᱠᱮᱫ ᱞᱮᱠᱟᱢ ᱞᱟᱹᱭᱮᱜᱼᱟ, ᱚ, ᱱᱚᱜᱼᱚᱭ ᱜᱟᱱᱮᱱᱟ ᱵᱟ᱾ ᱦᱮᱸ? ᱱᱤᱛ ᱠᱚᱨᱮ ᱫᱚ ᱵᱟᱝ ᱡᱟᱶᱟᱭ ᱦᱩᱭᱩᱜᱼᱟ, ᱟᱨ ᱱᱚᱝᱠᱟ ᱟᱹᱛᱷᱟᱹᱲᱤ ᱠᱚᱫᱚ ᱵᱟᱝ ᱡᱟᱶᱟᱭ ᱦᱩᱭᱩᱜᱼᱟ᱾ ᱦᱳᱭ, ᱛᱚᱵᱮ ᱟᱫᱚ ᱟᱢ ᱤᱧ ᱢᱮᱛᱟᱢ ᱠᱟᱱᱟ, ᱟᱢ ᱨᱚᱯᱚᱲᱚᱜ ᱜᱮ ᱢᱟᱱᱟᱭ ᱢᱮ ᱛᱚ᱾ ᱦᱳᱭ, ᱞᱟᱹᱭᱟᱹᱧ, ᱟᱸᱡᱚᱢ ᱠᱷᱟᱱᱮ ᱵᱩᱜᱤ ᱠᱟᱛᱷᱟ, ᱵᱟᱠᱷᱟᱱ ᱫᱚ ᱵᱟᱝᱟ᱾ ᱡᱟᱦᱟᱱᱟᱜ ᱤᱧ ᱜᱮ ᱢᱤᱛᱟᱹᱧᱟ, ᱟᱡ ᱢᱟ ᱵᱟᱢ ᱢᱮᱱ ᱫᱟᱲᱮᱭᱟᱭᱟ᱾ ᱱᱚᱰᱮᱢ ᱦᱚᱦᱚ ᱫᱩᱲᱩᱵ ᱟᱠᱟᱫᱤᱧ ᱛᱮ ᱤᱧᱮᱢ ᱨᱚᱦᱮᱫ ᱤᱧ ᱠᱟᱱᱟ ᱵᱟᱝ? ᱮ ᱨᱩᱯᱟᱹᱞᱤ, ᱪᱮᱫ ᱢᱟᱥᱮ ᱦᱳᱭ? ᱟᱢ ᱢᱟ ᱢᱟᱥᱮ, ᱡᱟᱦᱟᱸ ᱛᱤᱨᱮᱜᱤᱧ ᱯᱷᱳᱱ ᱟᱠᱟᱫ ᱢᱮᱭᱟ, ᱫᱤᱱ ᱥᱟᱨᱟ ᱵᱤᱡᱤ ᱜᱮ ᱞᱟᱹᱭ ᱛᱟᱢ ᱫᱚ᱾ ᱚᱠᱚᱭ ᱠᱚ ᱥᱟᱞᱟᱜ ᱮᱢ ᱨᱚᱯᱚᱲᱚᱜ ᱠᱟᱱᱛᱮ? ᱨᱚᱯᱚᱲ ᱫᱚ ᱵᱟᱹᱧ ᱨᱚᱯᱚᱲ ᱜᱮᱭᱟ᱾ ᱵᱟᱢ ᱨᱚᱯᱚᱲ ᱜᱮᱭᱟ? ᱡᱩᱫᱤ ᱵᱟᱢ ᱨᱚᱯᱚᱲᱟ ᱢᱮᱱᱠᱷᱟᱱ ᱫᱚ, ᱟᱨ ᱛᱚᱵᱮ ᱪᱤᱠᱟᱹᱛᱮ ᱵᱤᱡᱤ ᱫᱚ ᱞᱟᱹᱭᱟᱭ? ᱟᱞᱮ ᱨᱮᱱ ᱯᱮᱲᱟ ᱠᱚᱜᱮ ᱠᱚ ᱯᱷᱳᱱ ᱵᱟᱲᱟᱭ ᱜᱮᱭᱟ ᱥᱮ, ᱩᱱᱠᱩ ᱠᱚ ᱥᱟᱞᱟᱜ ᱜᱤᱧ ᱨᱚᱯᱚᱲ ᱜᱮᱭᱟ᱾ ᱚ ᱦᱚᱸ, ᱯᱮᱲᱟ ᱠᱚ ᱯᱷᱳᱱᱟ ᱵᱟ? ᱚ ᱦᱚᱸ᱾ ᱟᱫᱚ ᱫᱤᱱ ᱥᱟᱨᱟ ᱠᱚ ᱨᱚᱯᱚᱲᱟ ᱥᱮ ᱪᱮᱫ ᱩᱱᱠᱩ ᱯᱮᱲᱟ ᱦᱚᱸ? ᱵᱟᱝᱟ, ᱫᱤᱱ ᱥᱟᱨᱟ ᱫᱚ ᱚᱱᱠᱟ ᱜᱮ ᱟᱹᱰᱤ ᱜᱟᱱ ᱦᱚᱲ ᱠᱚ ᱯᱷᱳᱱ ᱜᱮᱭᱟ ᱥᱮ, ᱟᱫᱚ ᱩᱱᱠᱩ ᱠᱚ ᱥᱟᱞᱟᱜ ᱜᱮ ᱨᱚᱯᱚᱲ ᱵᱟᱲᱟᱜ ᱜᱮᱭᱟ, ᱚᱱᱟ ᱠᱷᱟᱹᱛᱤᱨ ᱟᱢ ᱫᱚ ᱵᱤᱡᱤᱢ ᱧᱟᱢᱟ᱾ ᱚ ᱦᱚᱸ, ᱵᱟᱲᱟᱭᱟᱢ ᱥᱮ ᱨᱩᱯᱟᱞᱤ, ᱡᱟᱦᱟᱸ ᱛᱤᱨᱤᱧ ᱯᱷᱳᱱ ᱟᱠᱟᱫ ᱢᱮᱭᱟ, ᱵᱤᱡᱤ ᱡᱩᱫᱤ ᱧᱟᱢ ᱟᱠᱟᱫ ᱛᱟᱢᱟ ᱥᱮ, ᱤᱧᱟᱹᱜ ᱠᱚᱲᱟᱢ ᱢᱟ ᱠᱷᱟᱹᱞᱤ ᱫᱷᱟᱠ ᱫᱷᱟᱠᱚᱜ ᱛᱤᱧ ᱫᱚ, ᱵᱟᱲᱟᱭᱟᱢ ᱥᱮ, ᱤᱧ ᱟᱹᱰᱤ ᱡᱳᱨ ᱫᱩᱠᱤᱧ ᱵᱩᱡᱷᱟᱹᱣᱟ᱾ ᱢᱮᱱᱠᱷᱟᱱ ᱟᱢ ᱫᱚ ᱚᱱᱮ ᱚᱱᱠᱟ ᱰᱟᱣᱩᱴ ᱤᱧ ᱧᱟᱢᱟ᱾ ᱵᱟᱝᱟ, ᱚᱠᱚᱭ ᱞᱟᱹᱭᱮᱜᱼᱟ ᱰᱟᱣᱩᱴ? ᱱᱚᱣᱟ ᱫᱚ ᱰᱟᱣᱩᱴ ᱫᱚ ᱵᱟᱝ ᱠᱟᱱᱟ, ᱱᱚᱣᱟ ᱫᱚᱧ ᱠᱩᱞᱤᱭᱮᱫ ᱢᱮᱭᱟ᱾ ᱢᱟᱱᱮ ᱵᱤᱡᱤ ᱧᱟᱢ ᱠᱮᱫ ᱛᱟᱢᱟ ᱥᱮ, ᱤᱧ ᱫᱚ ᱵᱟᱹᱧ ᱰᱟᱣᱩᱴ ᱢᱮᱭᱟ, ᱵᱟᱲᱟᱭᱟᱢ ᱥᱮ ᱨᱩᱯᱟᱹᱞᱤ? ᱢᱟᱱᱮ ᱟᱢ ᱡᱟᱦᱟᱱᱟᱜ ᱠᱟᱛᱷᱟ ᱜᱮᱢ ᱞᱟᱹᱭᱟᱹᱧᱟ, ᱤᱧ ᱚᱱᱟ ᱠᱟᱛᱷᱟ ᱜᱤᱧ ᱟᱸᱡᱚᱢᱟ ᱯᱟᱨᱟ, ᱤᱧ ᱫᱚ ᱰᱟᱣᱩᱴ ᱫᱚ ᱵᱟᱹᱧ ᱰᱟᱣᱩᱴ ᱢᱮᱭᱟ᱾ ᱢᱟᱱᱮ ᱩᱱᱟᱹᱜ ᱡᱟᱹᱥᱛᱤᱧ ᱫᱩᱞᱟᱹᱲᱟᱢᱟ, ᱵᱟᱲᱟᱭᱟᱢ ᱥᱮ? ᱚᱠᱚᱭ ᱯᱷᱳᱱ ᱠᱮᱜᱼᱟᱭ ᱥᱮ? ᱯᱷᱳᱱ ᱫᱚ ᱵᱟᱝᱟ, ᱱᱚᱣᱟ ᱫᱚ ᱠᱟᱥᱴᱚᱢᱟᱨ ᱠᱚ ᱯᱷᱳᱱ ᱟᱠᱟᱫᱼᱟ ᱠᱚ᱾ ᱚ ᱦᱚ ᱦᱚ᱾ ᱦᱳᱭ᱾ ᱠᱟᱥᱴᱚᱢᱟᱨ ᱠᱚ ᱯᱷᱳᱱ ᱟᱠᱟᱫᱼᱟ ᱵᱟ? ᱚ ᱦᱚ ᱦᱚ᱾ ᱛᱚᱵᱮ ᱟᱹᱰᱤ ᱜᱟᱱ ᱞᱟᱝ ᱨᱚᱯᱚᱲ ᱮᱱᱟ, ᱤᱧ ᱚᱲᱟᱜ ᱥᱮᱫ ᱤᱧ ᱪᱟᱞᱟᱜᱼᱟ᱾ ᱪᱟᱞᱟᱜ ᱟᱢ? ᱦᱳᱭ᱾ ᱟᱨ ᱠᱤᱪᱷᱩ ᱜᱷᱟᱹᱲᱤᱡ ᱞᱟᱝ ᱛᱟᱦᱮᱸ ᱠᱚᱜᱼᱟ, ᱢᱮᱱᱠᱷᱟᱱ ᱫᱚ ᱜᱟᱱ ᱠᱚᱜᱼᱟ᱾ ᱛᱤᱱᱟᱹᱜ ᱪᱚᱨᱚᱠᱤᱧ ᱵᱩᱡᱷᱟᱹᱣᱮᱫ ᱛᱟᱦᱮᱱᱟ, ᱵᱟᱲᱟᱭᱟᱢ ᱥᱮ? ᱵᱟᱝᱟ, ᱱᱚᱜᱼᱚᱭ ᱢᱟᱞᱟᱝ ᱨᱚᱯᱚᱲᱮᱱ ᱜᱮᱭᱟ, ᱟᱫᱚ ᱪᱮᱫ? ᱚ ᱦᱚ᱾ ᱦᱚᱸ, ᱴᱷᱤᱠ ᱜᱮᱭᱟ ᱛᱚᱵᱮ᱾ ᱫᱩ ᱛᱚᱵᱮ ᱚᱲᱟᱜ ᱪᱟᱞᱟᱜ ᱢᱮ᱾ ᱚᱱᱮ ᱯᱷᱳᱱ ᱛᱮ ᱱᱟᱦᱟᱜ ᱞᱟᱝ ᱨᱚᱯᱚᱲᱟ, ᱦᱳᱭ᱾ ᱦᱚᱸ, ᱦᱚᱸ᱾ ᱦᱳᱭ, ᱦᱳᱭ᱾ ᱡᱟᱹᱥᱛᱤ ᱵᱤᱡᱤ ᱫᱚ ᱱᱟᱦᱟᱜ ᱟᱞᱚᱢ ᱛᱟᱦᱮᱱᱟ᱾ ᱡᱟᱦᱟᱸ ᱛᱤᱨᱮᱧ ᱯᱷᱳᱱ ᱟᱠᱟᱫ ᱢᱮ ᱥᱮ ᱨᱤᱥᱤᱵᱷ ᱜᱚᱫ ᱛᱤᱧ ᱢᱮ ᱱᱟ, ᱦᱳᱭ᱾ ᱱᱩᱭ ᱵᱤᱠᱟᱥ ᱦᱚᱸ ᱱᱤᱛ ᱦᱚᱸ ᱵᱟᱭ ᱯᱷᱳᱱ ᱞᱮᱜᱼᱟ᱾ ᱵᱟᱡᱟᱨ ᱞᱤᱧ ᱪᱟᱞᱟᱜᱼᱟ ᱢᱮᱱᱛᱮ ᱮᱱᱟᱝ ᱨᱮ ᱥᱳᱭ ᱦᱚᱪᱚ ᱟᱠᱟᱫ ᱛᱤᱧ ᱛᱮ ᱯᱷᱳᱱ ᱦᱚᱸ ᱵᱟᱭ ᱯᱷᱳᱱᱮᱜᱼᱟ᱾ ᱦᱳᱭ, ᱛᱤᱨᱮ ᱯᱷᱳᱱᱮᱜᱼᱟ ᱱᱟᱦᱟᱜ᱾ ᱯᱷᱳᱱ ᱞᱮᱠᱷᱟᱱᱮ ᱪᱟᱞᱟᱜ ᱟᱹᱧ, ᱟᱫᱚ ᱪᱮᱫ? ᱮᱱᱟ ᱱᱩᱭ ᱵᱟᱫᱚᱞ ᱫᱚ ᱟᱨᱦᱚᱸ ᱪᱮᱫ ᱮ ᱯᱷᱳᱱ ᱠᱮᱜᱼᱟ? ᱦᱟᱯᱮᱧ ᱨᱤᱥᱤᱵᱷ ᱞᱮᱛᱟᱭ ᱜᱮ᱾ ᱦᱮᱞᱳ᱾ ᱦᱚᱸ ᱵᱟᱫᱚᱞ, ᱱᱚᱜᱼᱚᱭ ᱜᱟᱰᱟ ᱥᱮᱫ ᱤᱧ ᱦᱮᱡ ᱟᱠᱟᱱᱟ, ᱛᱩᱯᱩᱱ ᱠᱟᱹᱱᱟᱹᱧ᱾ ᱦᱮᱞᱳ, ᱛᱩᱯᱩ ᱦᱩᱭ ᱠᱟᱛᱮᱧ ᱯᱷᱳᱱ ᱟᱢᱟ ᱱᱟᱦᱟᱜ᱾ ᱦᱳᱭ, ᱦᱳᱭ, ᱵᱮᱥᱛᱚ ᱧᱚᱜ ᱨᱮ ᱢᱤᱱᱟᱹᱧᱟ᱾ ᱦᱳᱭ᱾ ᱤᱧ ᱢᱟ ᱵᱤᱠᱟᱥ ᱥᱟᱞᱟᱜ ᱵᱟᱡᱟᱨᱤᱧ ᱪᱟᱞᱟᱜᱼᱟ ᱱᱟᱦᱟᱜ᱾ ᱟᱨ ᱱᱩᱭ ᱵᱟᱫᱚᱞᱮ ᱯᱷᱳᱱᱟ ᱱᱟᱦᱟᱜ, ᱤᱱᱟᱹ ᱚᱠᱛᱚ ᱨᱮ ᱡᱩᱫᱤ ᱵᱤᱠᱟᱥᱮ ᱧᱮᱞᱟ ᱡᱩᱫᱤ, ᱟᱹᱰᱤ ᱢᱟᱨᱟᱝ ᱤᱧ ᱚᱥᱩᱵᱤᱫᱷᱟᱜᱼᱟ᱾ ᱩᱱᱤᱭᱟᱜ ᱱᱚᱢᱵᱚᱨ ᱫᱚᱧ ᱵᱞᱚᱠ ᱞᱤᱥᱴ ᱠᱟᱜ ᱛᱟᱭ ᱜᱮ᱾ ᱦᱮᱸ, ᱵᱟᱫᱚᱞ? ᱵᱟᱫᱚᱞ ᱭᱟ? ᱭᱟᱢ ᱪᱤᱠᱟᱹᱭᱮᱱᱟ? ᱟᱹᱰᱤ ᱠᱚᱥ ᱠᱚᱥᱮ ᱮᱢ ᱫᱩᱲᱩᱵ ᱛᱷᱤᱨ ᱟᱠᱟᱱ ᱫᱚ᱾ ᱭᱟ, ᱟᱹᱰᱤ ᱟᱹᱲᱤᱥ ᱜᱤᱧ ᱵᱩᱡᱷᱟᱹᱣᱮᱫᱼᱟ ᱭᱟ᱾ ᱟᱹᱰᱤ ᱟᱹᱲᱤᱥ ᱜᱮᱢ ᱵᱩᱡᱷᱟᱹᱣᱮᱫᱼᱟ? ᱦᱳᱭ ᱯᱟᱨᱟ᱾ ᱭᱟ, ᱪᱮᱫ ᱠᱷᱟᱹᱛᱤᱨᱮᱢ ᱟᱹᱲᱤᱥ ᱟᱠᱟᱱᱟ? ᱤᱧ ᱦᱚᱸ ᱞᱟᱹᱭ ᱧᱚᱜ ᱟᱹᱧ ᱢᱮ᱾ ᱪᱮᱫ ᱠᱷᱟᱹᱛᱤᱨᱤᱧ ᱟᱹᱲᱤᱥ ᱠᱟᱱᱟ ᱵᱟ? ᱦᱳᱭ᱾ ᱭᱟ, ᱢᱟᱞ ᱥᱟᱞᱟᱜ ᱵᱟᱹᱧ ᱨᱚᱯᱚᱲ ᱠᱟᱱᱟ᱾ ᱢᱟᱞ ᱥᱟᱞᱟᱜ ᱵᱟᱢ ᱨᱚᱯᱚᱲ ᱟᱠᱟᱱᱟ? ᱦᱳᱭ ᱯᱟᱨᱟ᱾ ᱭᱟ, ᱚ, ᱢᱟᱞ ᱥᱟᱶ ᱵᱟᱢ ᱨᱚᱯᱚᱲ ᱟᱠᱟᱱ ᱠᱷᱟᱹᱛᱤᱨᱮᱢ ᱟᱹᱲᱤᱥᱚᱜ ᱠᱟᱱᱟ? ᱦᱮᱸ᱾ ᱭᱟ, ᱛᱮᱦᱮᱧ ᱫᱚ ᱯᱟᱞᱮ ᱪᱮᱫ ᱪᱚᱭ ᱠᱟᱹᱢᱤᱭᱮᱫᱼᱟ, ᱚᱱᱟᱛᱮ ᱵᱟᱭ ᱯᱷᱳᱱ ᱠᱟᱜ ᱢᱮᱭᱟ᱾ ᱟᱨ ᱠᱟᱹᱡ ᱯᱚᱨᱮ ᱱᱟᱜ ᱮ ᱯᱷᱳᱱᱟᱢᱟ, ᱠᱟᱹᱢᱤ ᱠᱚ ᱪᱟᱵᱟᱭ ᱞᱮᱠᱷᱟᱱ᱾ ᱭᱟ᱾ ᱟᱢ ᱫᱚ ᱥᱟᱲᱟ, ᱭᱟ, ᱩᱱᱤ ᱢᱤᱫᱴᱟᱝ ᱠᱩᱲᱤ ᱦᱚᱯᱚᱱ ᱠᱟᱱᱟᱭ, ᱟᱡᱟᱜ ᱢᱤᱫᱴᱟᱝ ᱠᱟᱹᱢᱤ ᱠᱚ ᱢᱮᱱᱟᱜᱼᱟ ᱥᱮ ᱵᱟᱝᱟ? ᱚᱱᱟ ᱠᱟᱹᱢᱤ ᱠᱚ ᱪᱟᱵᱟ ᱵᱟᱲᱟ ᱠᱟᱛᱮ ᱯᱷᱳᱱᱟᱢᱟᱭ, ᱚᱱᱟ ᱫᱚ ᱵᱟᱝ ᱛᱮ ᱦᱟᱱᱮ ᱟᱹᱣᱨᱤ ᱯᱷᱳᱱᱟᱢ ᱠᱷᱟᱹᱛᱤᱨ ᱟᱢ ᱫᱚᱢ ᱟᱹᱲᱤᱥ ᱟᱠᱟᱱᱟ᱾ ᱭᱟ᱾ ᱚᱱᱠᱟ ᱫᱚ ᱵᱟᱠᱚ ᱟᱹᱲᱤᱥᱚᱜᱼᱟ, ᱵᱟᱲᱟᱭ ᱵᱟᱠᱚ ᱟᱹᱲᱤᱥᱚᱜ, ᱵᱟᱠᱚ ᱟᱹᱲᱤᱥᱚᱜᱼᱟ᱾ ᱠᱟᱛᱷᱟ ᱪᱮᱫ ᱪᱤᱠᱟᱹᱭᱮᱱᱟ ᱢᱟᱥᱮ? ᱦᱳᱭ᱾ ᱦᱚᱸ᱾ ᱩᱱᱤ ᱢᱟᱞ ᱛᱟᱹᱞᱤᱧ ᱨᱚᱯᱚᱲ ᱠᱟᱱ ᱛᱟᱦᱮᱸᱫ᱾ ᱨᱚᱯᱚᱲ ᱠᱟᱱ ᱛᱟᱦᱮᱸᱫ᱾ ᱦᱳᱭ᱾ ᱦᱚᱸ᱾ ᱤᱱᱟᱹ ᱯᱚᱨᱮ ᱩᱱᱤ ᱞᱟᱹᱭ ᱟᱹᱫᱤᱧᱟ ᱡᱮ, "ᱦᱳ, ᱱᱤᱛᱚᱜ ᱫᱚ ᱱᱤᱱᱟᱹᱜ ᱜᱮᱞᱟᱝ ᱨᱚᱯᱚᱲᱟ, ᱛᱩᱯᱩ ᱞᱮᱱ ᱜᱮ, ᱤᱱᱟᱹ ᱯᱚᱨᱮ ᱱᱟᱜ ᱤᱧ ᱯᱷᱳᱱᱟᱢᱟ ᱱᱟᱦᱟᱜ᱾" ᱢᱮᱱᱠᱷᱟᱱ ᱱᱚᱜᱼᱚᱭ ᱩᱱ ᱜᱷᱟᱹᱲᱤᱡ ᱦᱩᱭᱮᱱ ᱨᱮᱦᱚᱸ ᱯᱷᱳᱱ ᱜᱮ ᱵᱟᱭ ᱯᱷᱳᱱᱮᱜᱼᱟ᱾ ᱯᱷᱳᱱ ᱜᱮ ᱵᱟᱭ ᱯᱷᱳᱱᱮᱜᱼᱟ ᱵᱟ? ᱦᱳᱭ ᱯᱟᱨᱟ, ᱚᱱᱟᱜᱮ ᱟᱹᱰᱤ ᱫᱩᱠᱤᱧ ᱵᱩᱡᱷᱟᱹᱣᱮᱜᱼᱟ᱾ ᱮ ᱵᱟᱫᱚᱞ, ᱭᱟ ᱯᱟᱪᱮ, ᱭᱟ ᱵᱟ, ᱢᱟᱞ ᱛᱟᱢ ᱫᱚ ᱯᱟᱞᱮ ᱭᱟ ᱩᱱᱩᱢ ᱜᱚᱡ ᱮᱱᱟ᱾ ᱟᱨ ᱡᱩᱫᱤ ᱵᱟᱭ ᱩᱱᱩᱢ ᱜᱚᱡ ᱠᱚᱜᱼᱟ, ᱢᱮᱱᱠᱷᱟᱱ ᱫᱚ ᱦᱩᱛᱠᱟᱹᱢᱮ ᱯᱷᱳᱱᱟᱢ ᱠᱚᱜᱼᱟ᱾ ᱴᱷᱤᱠ ᱚᱱᱟᱜᱮ ᱦᱩᱭ ᱠᱟᱱᱟ, ᱢᱟᱞ ᱛᱟᱢ ᱫᱚᱭ ᱜᱚᱡ ᱮᱱᱟ ᱭᱟ᱾ ᱮ ᱵᱟᱫᱚᱞ, ᱮ ᱵᱟᱫᱚᱞ, ᱭᱟ, ᱟᱨ ᱪᱮᱫᱟᱜ ᱮᱢ ᱨᱟᱨᱟᱜ ᱠᱟᱱᱟᱢ? ᱪᱤᱠᱟᱹᱭᱮᱱᱟ? ᱚᱠᱟᱨᱮ ᱢᱩᱡ ᱮ ᱜᱮᱨ ᱠᱮᱫ ᱢᱮᱭᱟ ᱥᱮ? ᱭᱟ, ᱢᱩᱡ ᱫᱚ ᱵᱟᱭ ᱜᱮᱨ ᱠᱟᱫᱤᱧᱟ᱾ ᱟᱫᱚ? ᱭᱟ, ᱩᱱᱤ ᱨᱩᱯᱟᱹᱞᱤ ᱜᱚᱡ ᱵᱟᱹᱜᱤᱭᱟᱫᱤᱧ ᱫᱚ ᱞᱟᱹᱭ ᱫᱚ᱾ ᱚᱱᱟᱜᱮ ᱟᱹᱰᱤ ᱠᱚᱥᱴᱚᱧ ᱵᱩᱡᱷᱟᱹᱣᱮᱜᱼᱟ᱾ ᱠᱚᱥᱴᱚᱢ ᱵᱩᱡᱷᱟᱹᱣᱮᱜᱼᱟ? ᱵᱟᱢ ᱯᱟᱹᱛᱭᱟᱹᱣ ᱫᱚ ᱥᱟᱵ ᱵᱩᱡᱷᱟᱹᱣ ᱢᱮ᱾ ᱭᱟ, ᱦᱳᱭᱟ, ᱴᱷᱤᱠ ᱠᱟᱛᱷᱟᱢ ᱞᱟᱹᱭᱮᱜᱼᱟ ᱭᱟ ᱵᱟᱫᱚᱞ᱾ ᱟᱢᱟᱜ ᱫᱤᱞᱤᱧ ᱥᱟᱵ ᱵᱤᱞᱟᱹ ᱠᱮᱭᱟ, ᱤᱧᱤᱧ ᱵᱟᱰᱟᱭ ᱩᱛᱟᱹᱨ ᱠᱮᱭᱟ ᱡᱮ ᱛᱤᱱᱟᱹᱜ ᱠᱚᱥᱴᱚᱢ ᱵᱩᱡᱷᱟᱹᱣᱮᱜᱼᱟ᱾ ᱥᱮ ᱟᱢᱟᱜ ᱠᱚᱥᱴᱚ ᱤᱧ ᱦᱚᱸ ᱭᱟᱢ ᱩᱪᱟᱹᱲ ᱟᱹᱫᱤᱧ ᱫᱚ, ᱤᱧ ᱦᱚᱸ ᱠᱚᱥᱴᱚᱧ ᱵᱩᱡᱷᱟᱹᱣ ᱠᱮᱭᱟ᱾ ᱡᱟᱹᱥᱛᱤ ᱫᱚ ᱵᱟᱝ, ᱱᱤᱱᱟᱹᱜ ᱠᱚᱥᱴᱚᱧ ᱵᱩᱡᱷᱟᱹᱣᱮᱜᱼᱟ᱾ ᱮ ᱵᱟᱫᱚᱞ, ᱮ ᱵᱟᱫᱚᱞ, ᱭᱟ ᱟᱞᱚᱢ ᱨᱟᱜᱟ ᱵᱟᱲᱟᱭ ᱠᱮᱭᱟ᱾ ᱡᱟᱦᱟᱸ ᱦᱩᱭᱩᱜ ᱨᱮᱱᱟᱜ ᱛᱟᱦᱮᱸ ᱚᱱᱟ ᱫᱚ ᱦᱩᱭᱮᱱᱟ᱾ ᱟᱫᱚ ᱱᱤᱛᱚᱜ ᱨᱟᱜ ᱟᱛᱮ ᱫᱚ ᱚᱱᱟ ᱢᱟ ᱵᱟᱝ ᱨᱩᱣᱟᱹᱲ ᱦᱤᱡᱩᱜᱼᱟ᱾ ᱴᱷᱤᱠ ᱜᱮᱭᱟ, ᱡᱤᱣᱤ ᱨᱮᱢᱟ ᱵᱟᱢ ᱧᱮᱯᱮᱞ ᱨᱚᱯᱚᱲ ᱫᱟᱲᱮᱭᱟᱜᱼᱟ᱾ ᱟᱫᱚ ᱟᱡ ᱛᱤᱥ ᱠᱚ ᱵᱷᱟᱸᱰᱟᱱᱮ ᱠᱟᱱᱟ, ᱩᱱ ᱦᱤᱞᱳᱜ ᱨᱮᱦᱚᱸ ᱟᱡᱟᱜ ᱯᱷᱳᱴᱳ ᱧᱮᱞ ᱟᱹᱜᱩ ᱟᱛᱮ ᱟᱢᱟᱜ ᱡᱤᱣᱤ ᱨᱮᱦᱚᱸ ᱥᱟᱹᱱᱛᱤ ᱠᱟᱜ ᱛᱟᱢ ᱭᱟ᱾ ᱟᱫᱚ ᱞᱟᱝ ᱛᱟᱺᱜᱤᱭᱟ, 11 ᱫᱤᱱ ᱛᱤᱥᱚᱜ ᱥᱮᱴᱮᱨᱚᱜ ᱠᱟᱱᱟ᱾ ᱮ ᱜᱚ, ᱭᱟ, ᱚᱠᱟᱭᱮᱱᱟ ᱵᱤᱱ? ᱫᱮᱞᱟ ᱥᱮ, ᱩᱰᱩᱠᱚᱜ ᱢᱮ ᱞᱚᱜᱚᱱ᱾ ᱪᱮᱫ ᱚᱱᱠᱟ ᱫᱚ ᱠᱟᱨᱡᱟ ᱜᱮ ᱦᱚᱦᱚᱭᱮᱜᱼᱟ? ᱡᱚᱛᱚᱣᱟᱜ ᱮᱢ ᱨᱮᱰᱤ ᱟᱠᱟᱫ ᱛᱚ? ᱨᱮᱰᱤ ᱟᱠᱟᱫ ᱵᱟᱠᱷᱟᱡ ᱫᱚ᱾ ᱟᱨ ᱢᱟᱹᱭ ᱫᱚᱢ ᱞᱟᱹᱭ ᱠᱟᱣᱫᱮᱭᱟ ᱵᱟᱝ ᱫᱮ? ᱞᱟᱹᱭ ᱠᱟᱣᱫᱤᱧ ᱵᱟᱝ ᱫᱮ, ᱵᱟᱭ ᱵᱟᱸᱫᱮᱜᱼᱟ ᱢᱮᱱᱛᱮ ᱟᱹᱰᱤ ᱠᱚᱥᱴᱚ ᱛᱤᱧ ᱵᱟᱸᱫᱮ ᱦᱚᱪᱚᱭᱮᱫᱟ᱾ ᱦᱳᱭ, ᱟᱨ ᱦᱟᱺᱰᱤ ᱠᱚᱨᱮ ᱫᱟᱜ ᱠᱚᱢ ᱫᱩᱞ ᱠᱟᱣᱟ? ᱫᱩᱞ ᱠᱟᱣᱟᱹᱧ, ᱡᱚᱛᱚᱣᱟᱜ ᱤᱧ ᱨᱮᱰᱤ ᱟᱠᱟᱫ, ᱛᱤᱨᱮᱠᱚ ᱦᱤᱡᱩᱜ ᱠᱟᱱᱟ? ᱮᱢᱟᱱ ᱛᱟᱠᱚ ᱠᱚ ᱯᱷᱳᱱ ᱞᱮᱜᱼᱟ, ᱥᱮᱴᱮᱨᱚᱜ ᱠᱟᱱᱟ ᱠᱚ᱾ ᱥᱮᱴᱮᱨᱚᱜ ᱠᱟᱱᱟ ᱠᱚ ᱛᱚ? ᱴᱷᱤᱠ ᱜᱮᱭᱟ, ᱤᱧ ᱡᱚᱛᱚ ᱤᱧ ᱨᱮᱰᱤ ᱠᱟᱜᱼᱟ᱾ ᱞᱟᱹᱭ ᱟᱠᱚ ᱢᱟ ᱚᱱᱛᱮ ᱠᱚᱨᱮ ᱫᱚ ᱟᱞᱚᱯᱮ ᱛᱤᱸᱜᱩ ᱵᱟᱲᱟᱭᱟ, ᱰᱟᱭᱨᱮᱠᱴ ᱚᱲᱟᱜ ᱜᱮᱯᱮ ᱦᱤᱡᱩᱜ ᱢᱟ᱾ ᱦᱳᱭ, ᱦᱳᱭ, ᱢᱟ ᱱᱚᱣᱟ ᱠᱚᱨᱮ ᱜᱷᱟᱹᱨᱤ ᱟᱹᱪᱩᱨ ᱵᱟᱲᱟ ᱜᱚᱫᱚᱜ ᱢᱮ, ᱢᱟ᱾ ᱱᱚᱣᱟ ᱜᱷᱟᱹᱨᱤ ᱟᱹᱪᱩᱨ ᱵᱟᱲᱟ ᱫᱚᱦᱚ ᱠᱮᱜᱼᱟ᱾ ᱮ, ᱠᱩᱢᱟᱹᱝ, ᱥᱮᱴᱮᱨ ᱮᱱᱟ ᱵᱚᱱ ᱵᱟ? ᱦᱳᱭ, ᱮ ᱠᱩᱢᱟᱹᱝ, ᱢᱟ ᱱᱚᱜᱼᱚ ᱱᱚᱛᱮ ᱜᱮ ᱟᱫᱚ ᱜᱚᱡᱮᱫ ᱛᱟᱵᱚᱱ ᱯᱮ᱾ ᱢᱟ᱾ ᱱᱤᱭᱟᱹ ᱠᱚᱨᱮ ᱜᱮ ᱟᱵᱚ ᱢᱟ ᱱᱤᱝᱠᱟᱹ ᱜᱮ ᱚᱲᱟᱜ ᱫᱩᱣᱟᱹᱨ ᱠᱚᱦᱚᱸ ᱟᱫᱚ᱾ ᱮ ᱜᱚ! ᱭᱟ ᱢᱟ, ᱠᱩᱢᱟᱹᱝ ᱛᱟᱠᱚ ᱥᱮᱴᱮᱨ ᱮᱱᱟ᱾ ᱫᱮᱞᱟ ᱡᱟᱸᱜᱟ ᱫᱟᱜ ᱠᱚ᱾ ᱟᱫᱚ ᱠᱩᱢᱟᱹᱝ, ᱱᱟᱯᱟᱭ ᱛᱮᱜᱮ ᱯᱮ ᱥᱮᱴᱮᱨ ᱮᱱ ᱛᱟᱵᱚᱱᱟ ᱛᱚ? ᱦᱳᱭ, ᱱᱟᱯᱟᱭ ᱵᱟᱲᱟ ᱛᱮᱜᱮ᱾ ᱦᱳᱭ, ᱟᱫᱚ ᱠᱩᱢᱟᱹᱝ ᱵᱟᱹᱦᱩ ᱛᱟᱹᱠᱤᱱ ᱠᱚ ᱞᱟᱹᱭᱟᱫ ᱠᱤᱱ ᱜᱟᱹᱰᱤ ᱵᱟᱲᱟ ᱟᱠᱟᱫ ᱜᱮᱭᱟ ᱠᱤᱱ᱾ ᱦᱳᱭ, ᱟᱫᱚ ᱮᱱᱟᱝ ᱜᱮᱞᱮ ᱩᱰᱩᱠ ᱠᱟᱱᱟ ᱡᱷᱟᱹᱞ ᱦᱚᱨ ᱥᱮ᱾ ᱦᱳᱭ, ᱦᱳᱭ᱾ ᱟᱫᱚ ᱵᱚᱥ ᱠᱚ ᱩᱱᱠᱩ ᱢᱟ ᱵᱟᱞᱮ ᱯᱷᱮᱞ ᱮᱱᱟ᱾ ᱚ᱾ ᱮᱴᱟᱜ ᱵᱚᱥ ᱛᱮᱞᱮ ᱦᱮᱡ ᱮᱱᱟ᱾ ᱦᱳᱭ, ᱚᱱᱠᱟ ᱢᱟ ᱯᱷᱮᱞ ᱵᱟᱲᱟᱜ ᱜᱮᱭᱟ, ᱟᱫᱚ ᱱᱟᱦᱟᱜ ᱚᱱᱠᱟ ᱜᱮ ᱟᱯᱱᱟᱨᱟᱜ ᱴᱟᱭᱤᱢ ᱨᱮ ᱥᱚᱢᱚᱭ ᱚᱱᱠᱟ ᱢᱟ ᱵᱟᱝᱟ᱾ ᱴᱷᱤᱠ ᱜᱮᱭᱟ, ᱢᱟ ᱠᱩᱢᱟᱹᱝ, ᱟᱫᱚ ᱡᱟᱸᱜᱟ ᱫᱟᱜ᱾ ᱧᱮᱞᱮᱫ ᱠᱚ? ᱦᱚᱸ᱾ ᱟᱫᱚ ᱪᱮᱫ ᱞᱮᱠᱟ, ᱧᱮᱞ ᱯᱚᱨᱚᱠ ᱞᱮᱫᱮᱭᱟ ᱥᱮ ᱵᱟᱝ? ᱯᱩᱨᱟᱹ ᱧᱮᱞ ᱯᱚᱨᱚᱠ ᱠᱟᱛᱮ ᱤᱧ ᱫᱚ ᱠᱩᱥᱤ ᱜᱮ᱾ ᱦᱳᱭ, ᱟᱫᱚ ᱦᱟᱯᱮ ᱜᱤᱫᱽᱨᱟᱹ ᱵᱚᱱ ᱜᱟᱞᱢᱟᱨᱟᱣ ᱞᱮᱜᱮ᱾ ᱦᱳᱭ᱾ ᱟᱨ ᱵᱟᱠᱷᱟᱱ ᱵᱚᱱ ᱞᱚᱜᱚᱱᱟ ᱟᱵᱚᱱ᱾ ᱦᱳᱭ, ᱦᱳᱭ᱾ ᱧᱮᱞ ᱵᱩᱨᱩ ᱠᱚ ᱞᱟᱹᱭᱟ ᱵᱟᱠᱚ ᱛᱟᱦᱮᱱᱟ᱾ ᱦᱳᱭ᱾ ᱞᱮᱴ ᱮᱫᱟ ᱦᱳᱭ, ᱢᱟᱱᱮ ᱱᱮᱛᱟᱨ ᱫᱚ ᱟᱹᱰᱤ ᱞᱚᱜᱚᱱ ᱠᱚ ᱪᱟᱞᱟᱜ ᱠᱟᱱᱟ᱾ ᱦᱳᱭ, ᱪᱚᱞᱚ᱾ ᱦᱳᱭ, ᱪᱚᱞᱚ, ᱪᱚᱞᱚ᱾ ᱟᱞᱮ ᱯᱟᱥᱴᱟ ᱠᱷᱚᱱ ᱢᱟ ᱦᱟᱸᱜ ᱠᱩᱥᱤ ᱜᱮ, ᱟᱫᱚ ᱟᱯᱮ ᱜᱮ ᱦᱟᱸᱜ ᱪᱮᱫ ᱠᱚ? ᱦᱮᱸ, ᱠᱩᱥᱤ ᱜᱮ ᱵᱟᱝ ᱢᱟᱱᱮ᱾ ᱦᱳᱭ᱾ ᱦᱳᱭ, ᱟᱞᱮ ᱢᱟ ᱱᱟᱦᱟᱜ ᱚᱱᱠᱟ ᱢᱟ ᱟᱹᱣᱨᱤ ᱞᱮ ᱨᱚᱯᱚᱲᱟ᱾ ᱟᱫᱚ ᱠᱩᱢᱟᱹᱝ, ᱡᱟᱶᱟᱭ ᱫᱚ ᱱᱟᱦᱟᱜ ᱚᱠᱚᱭ? ᱡᱟᱶᱟᱭ ᱫᱚ ᱱᱩᱭ᱾ ᱚ, ᱩᱱᱤ ᱜᱮ ᱵᱟ? ᱦᱳᱭ᱾ ᱴᱷᱤᱠ ᱜᱮᱭᱟ, ᱟᱫᱚ ᱟᱹᱞᱤᱧ ᱦᱚᱸ ᱱᱟᱦᱟᱜ ᱵᱟᱹᱞᱤᱧ ᱨᱚᱯᱚᱲ ᱵᱟᱲᱟ ᱞᱮᱠᱷᱟᱱ ᱟᱨ ᱢᱟᱹᱭ ᱦᱚᱸ ᱵᱟᱞᱮ ᱠᱩᱞᱤ ᱵᱟᱲᱟ ᱞᱮᱠᱷᱟᱱ ᱱᱟᱦᱟᱜ᱾ ᱦᱳᱭ, ᱟᱫᱚ ᱦᱮᱸ ᱜᱚ, ᱟᱫᱚ ᱛᱚ ᱚᱲᱟᱜ ᱥᱮᱫ ᱨᱮᱜᱮ ᱢᱟᱹᱭ ᱠᱩᱞᱤᱭᱮ ᱢᱮ᱾ ᱟᱫᱚ ᱠᱩᱢᱟᱹᱝ, ᱱᱚᱜᱼᱚ ᱱᱚᱝᱠᱟ ᱢᱟᱹᱭ ᱦᱟᱸᱜ ᱡᱟᱦᱟᱱᱟᱜ ᱜᱮ ᱱᱟᱦᱟᱜ ᱞᱟᱹᱭ ᱩᱨᱤᱡ ᱞᱮᱠᱷᱟᱱ ᱤᱧ ᱞᱟᱹᱭᱟᱢᱟ᱾ ᱦᱳᱭ, ᱦᱳᱭ, ᱟᱫᱚ ᱟᱵᱚ ᱵᱚᱱ ᱞᱚᱜᱚᱱ ᱤᱫᱤᱭᱟ, ᱞᱮᱴ ᱫᱚ ᱵᱟᱵᱚᱱ ᱞᱮᱴᱟ᱾ ᱦᱳᱭ, ᱞᱮᱴ ᱫᱚ ᱵᱟᱵᱚᱱ ᱞᱮᱴᱟ᱾ ᱟᱫᱚ ᱚᱱᱮ ᱠᱩᱢᱟᱹᱝ ᱵᱟᱹᱦᱩ ᱚᱠᱟ ᱱᱟᱦᱟᱜ ᱨᱮᱫ ᱞᱮᱫ ᱫᱚ 2 ᱠᱟᱴᱷᱟ ᱜᱟᱱ, ᱦᱳᱭ᱾ ᱟᱫᱚ ᱚᱱᱟ ᱜᱮ ᱦᱩᱱᱟᱹᱝ ᱯᱮ ᱧᱮᱞ ᱛᱚᱨᱟ ᱠᱮᱭᱟ᱾ ᱦᱳᱭ, ᱴᱷᱤᱠ ᱜᱮᱭᱟ᱾ ᱦᱳᱭ᱾ ᱮ ᱵᱟᱫᱚᱞ, ᱭᱟ, ᱟᱞᱟᱝ ᱫᱚ ᱪᱮᱫ ᱵᱟᱯᱞᱟ ᱚᱲᱟᱜ ᱞᱟᱝ ᱪᱟᱞᱟᱜ ᱠᱟᱱᱟ ᱥᱮ? ᱭᱟ, ᱟᱞᱟᱝ ᱫᱚ ᱜᱩᱡᱩᱜ ᱚᱲᱟᱜ ᱞᱟᱝ ᱪᱟᱞᱟᱜ ᱠᱟᱱᱟ, ᱢᱟᱞᱛᱟᱢ ᱠᱚ ᱵᱷᱟᱸᱰᱟᱱᱮ ᱠᱟᱱᱟ᱾ ᱵᱷᱟᱸᱰᱟᱱ ᱚᱲᱟᱜ ᱪᱟᱞᱟᱜ ᱡᱚᱠᱷᱟ ᱫᱚᱠᱚ ᱨᱟᱜᱟᱭᱟ᱾ ᱟᱨᱮ ᱵᱟᱪᱷᱟ ᱨᱮ, ᱪᱮᱫᱟᱜ ᱨᱩᱯᱟᱹᱞᱤᱢ ᱵᱟᱹᱜᱤᱭᱟᱫᱤᱧᱟ ᱨᱮ? ᱥᱩᱨ ᱥᱩᱯᱩᱨ ᱨᱮ ᱛᱟᱦᱮᱸ ᱠᱟᱛᱮ ᱤᱧ ᱫᱟᱫᱟ ᱛᱟᱹᱵᱤᱱ ᱫᱚᱵᱤᱱ ᱫᱩᱞᱟᱹᱲ ᱞᱮᱭᱟ ᱨᱮ᱾ ᱪᱮᱫᱟᱜ ᱢᱟᱥᱮᱢ ᱵᱟᱹᱜᱤᱭᱟᱫᱮᱭᱟ? ᱤᱧ ᱫᱟᱫᱟ ᱢᱟ ᱟᱹᱰᱤ ᱡᱳᱨᱮ ᱩᱭᱦᱟᱹᱨᱮᱫ ᱢᱮ ᱫᱚ᱾ ᱯᱟᱲᱟ ᱡᱩᱫᱤ ᱵᱟᱢ ᱵᱟᱲᱟᱭ ᱛᱟᱦᱮᱸ, ᱪᱮᱫᱟᱜ ᱮᱢ ᱛᱩᱯᱩᱱ ᱠᱟᱱ ᱛᱟᱦᱮᱸ? No, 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 no. ᱢᱟᱥᱮ ᱤᱧ ᱫᱟᱫᱟ ᱫᱚ ᱚᱠᱚᱭ ᱦᱤᱞᱟᱹ ᱨᱮ ᱱᱤᱛᱚᱜ ᱫᱚᱢ ᱵᱟᱹᱜᱤ ᱦᱚᱴᱚ ᱟᱫᱮ? ᱛᱤᱱᱟᱹᱜ ᱜᱟᱛᱮ ᱜᱟᱛᱮ ᱞᱟᱝ ᱯᱷᱳᱱ ᱛᱮᱞᱟᱝ ᱨᱚᱯᱚᱲᱚᱜ ᱠᱟᱱ ᱛᱟᱦᱮᱸ᱾ ᱟᱢ ᱵᱮᱜᱚᱨ ᱱᱤᱛᱚᱜ ᱪᱤᱠᱟᱹᱧ ᱛᱟᱦᱮᱱᱟ? ᱮ ᱵᱟᱫᱚᱞ, ᱭᱟ ᱧᱮᱞᱟᱛᱮ ᱛᱟᱲᱟᱢ ᱥᱮ ᱫᱟᱨᱮ ᱠᱚᱢᱟᱢ ᱦᱩᱴᱤᱡᱮᱫ ᱫᱚ᱾ ᱫᱮᱞᱟ ᱦᱤᱡᱩᱜ ᱢᱮ, ᱧᱮᱞ ᱠᱟᱛᱮᱧ ᱛᱟᱲᱟᱢᱟ ᱱᱟᱜ ᱱᱤᱛᱚᱜ ᱫᱚ᱾ ᱮ ᱵᱟᱫᱚᱞ ᱭᱟ, ᱵᱟᱞᱟᱝ ᱪᱟᱞᱟᱜᱼᱟ ᱭᱟ᱾ ᱞᱚᱴᱟ ᱫᱟᱜ ᱠᱚ ᱟᱹᱜᱩ ᱟᱞᱟᱝ ᱠᱟᱱᱟ ᱯᱟᱞᱮ᱾ ᱭᱟ, ᱱᱤᱛᱚᱜ ᱫᱚ ᱩᱱᱠᱩ ᱟᱹᱰᱤ ᱵᱮᱥᱛᱚ ᱨᱮ ᱢᱮᱱᱟᱜ ᱠᱚᱣᱟ ᱭᱟ᱾ ᱟᱹᱜᱩ ᱦᱚᱸ ᱵᱟᱠᱚ ᱥᱚᱢᱚᱭᱚᱜᱼᱟ᱾ ᱮ ᱵᱟᱫᱚᱞ ᱭᱟ, ᱟᱞᱟᱝ ᱜᱮᱞᱟᱝ ᱛᱟᱭᱚᱢ ᱟᱠᱟᱱᱟ᱾ ᱦᱚᱲ ᱠᱚᱫᱚ, ᱯᱮᱲᱟ ᱠᱚᱫᱚ ᱠᱚ ᱦᱮᱡ ᱢᱟᱲᱟᱝ ᱟᱠᱟᱱ᱾ ᱫᱮᱞᱟ ᱟᱞᱟᱝ ᱦᱚᱸ ᱞᱚᱜᱚᱱ ᱞᱚᱜᱚᱱ ᱞᱟᱝ ᱪᱟᱞᱟᱣ ᱞᱮᱱ ᱜᱮ᱾ ᱮ ᱠᱩᱢᱟᱹᱝ᱾ ᱦᱚᱸ᱾ ᱭᱟ, ᱢᱟ, ᱟᱫᱚ ᱟᱯᱮ ᱜᱮ ᱪᱮᱫ ᱞᱮᱠᱟ ᱴᱨᱤᱴ ᱯᱮ ᱞᱟᱹᱭ ᱛᱟᱵᱚᱱᱟ? ᱦᱳᱭ, ᱞᱟᱹᱭ ᱨᱩᱣᱟᱹᱲ ᱠᱚᱫᱚ ᱱᱟᱦᱟᱜ ᱞᱮ ᱟᱹᱰᱤ ᱞᱚᱜᱚᱱ᱾ ᱦᱳᱭ, ᱟᱵᱚ ᱢᱟ ᱞᱚᱜᱚᱱ ᱫᱟᱫᱟ, ᱢᱟ, ᱡᱤᱞᱤᱢ ᱵᱟᱹᱜᱤᱭᱟᱫᱮ ᱫᱚ ᱨᱮ᱾ ᱮ ᱜᱚ, ᱭᱟ, ᱢᱟ, ᱜᱤᱨᱟᱹ ᱞᱟᱹᱭ ᱵᱤᱱ ᱨᱮ᱾ ᱮ ᱵᱟᱹᱵᱩ, ᱟᱹᱵᱤᱱ ᱫᱚ ᱚᱠᱚᱭ? ᱫᱟᱫᱟ, ᱱᱤᱛᱚᱜ ᱢᱟ ᱮᱠᱞᱟ ᱩᱛᱟᱹᱨ ᱮᱱᱮ ᱫᱚ᱾ ᱮ ᱵᱟᱹᱵᱩ, ᱚᱠᱟ ᱥᱮᱱ ᱵᱤᱱ ᱦᱮᱡ ᱟᱠᱟᱱᱟ? ᱢᱟ ᱞᱟᱹᱭ ᱥᱚᱫᱚᱨ ᱵᱤᱱ᱾ ᱚᱠᱟᱨᱮ ᱢᱮᱱᱟᱭᱟ, ᱫᱮᱠᱷᱟᱣ ᱟᱹᱞᱤᱧ ᱢᱮ᱾ ᱚᱠᱟᱨᱮ ᱢᱮᱱᱟᱭᱟ, ᱦᱤᱞᱤ ᱩᱰᱩᱠᱚᱜ᱾ ᱮ ᱵᱟᱫᱚᱞ ᱭᱟ, ᱦᱤᱞᱤ ᱫᱚᱭᱟ ᱵᱟᱧᱪᱟᱣ ᱢᱮᱱᱟᱭ ᱜᱮᱭᱟ᱾ ᱟᱞᱚᱢ ᱨᱟᱜᱟ, ᱟᱞᱚᱢ ᱨᱟᱜᱟᱭᱟ, ᱦᱤᱞᱤ ᱫᱚᱭ ᱵᱟᱧᱪᱟᱣ ᱜᱮᱭᱟ᱾ ᱭᱟ, ᱵᱟᱭ ᱵᱟᱧᱪᱟᱣ ᱟᱠᱟᱱᱟ ᱭᱟ᱾ ᱟᱢ ᱯᱟᱹᱪᱷᱞᱟᱹ ᱨᱮ ᱢᱮᱱᱟᱭᱟ, ᱠᱚᱭᱚᱜ ᱢᱮ ᱥᱮᱭᱟ, ᱠᱚᱭᱚᱜ ᱢᱮ᱾ No, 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 no. ᱮ ᱵᱟᱹᱵᱩ, ᱭᱟ, ᱚᱠᱟ ᱛᱮᱵᱤᱱ ᱦᱮᱡ ᱟᱠᱟᱱᱟ ᱟᱹᱵᱤᱱ ᱫᱚ? ᱦᱮᱸ? ᱫᱩ, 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 ᱞᱚᱜᱚᱱ ᱨᱩᱣᱟᱹᱲ ᱵᱤᱱ ᱫᱩ, ᱟᱹᱵᱤᱱ ᱫᱚ, ᱫᱩ᱾ ᱭᱟ, ᱯᱷᱮ ᱢᱮ, ᱯᱷᱮ ᱢᱮ᱾ ᱚᱠᱟ ᱠᱟᱱᱟ ᱵᱤᱱ, ᱞᱟᱹᱭ ᱵᱤᱱ ᱢᱟᱥᱮ? ᱚᱠᱟ ᱛᱮᱵᱤᱱ ᱦᱮᱡ ᱟᱠᱟᱱᱟ, ᱞᱟᱹᱭ ᱵᱤᱱ ᱢᱟ᱾ ᱮ ᱜᱚ, ᱨᱟᱜ ᱨᱟᱜ ᱛᱮᱠᱤᱱ ᱦᱤᱡᱩᱜ ᱠᱟᱱᱟ, ᱢᱟᱱᱮ ᱜᱚᱡ ᱠᱷᱚᱵᱚᱨ ᱟᱹᱜᱩ ᱠᱟᱛᱮ ᱜᱮᱠᱤᱱ ᱦᱤᱡᱩᱜ ᱠᱟᱱᱟ᱾ ᱦᱳᱭ ᱵᱟᱹᱵᱩ, ᱢᱟᱥᱮ ᱞᱟᱹᱭ ᱥᱚᱫᱚᱨ ᱜᱚᱫ ᱵᱤᱱ ᱢᱟ᱾ ᱚᱠᱟ ᱨᱮᱱᱟᱜ ᱱᱚᱣᱟ ᱠᱷᱚᱵᱚᱨ ᱫᱚ? ᱢᱟᱥᱮ, ᱢᱟᱥᱮ, ᱞᱟᱹᱭ ᱵᱤᱱ, ᱚᱠᱚᱭ, ᱚᱠᱟ ᱨᱮᱱ ᱜᱤᱫᱽᱨᱟᱹ ᱠᱟᱱᱟ ᱵᱤᱱ, ᱚᱠᱚᱭ ᱫᱚ ᱵᱚᱸᱜᱟᱭᱮᱱᱟ, ᱚᱠᱚᱭ, ᱚᱠᱟ ᱨᱮᱱ ᱠᱟᱱᱟ ᱠᱚ ᱢᱟ? ᱚᱠᱚᱭ ᱢᱟ, ᱢᱟ᱾ ᱵᱚᱸᱜᱟ, ᱤᱭᱟᱹ, ᱨᱮ᱾ No, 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 no. ᱪᱮᱫ ᱨᱮ ᱵᱟᱢ ᱩᱰᱩᱠ ᱠᱟᱜ ᱠᱤᱱᱟ? ᱪᱮᱫ ᱨᱮ ᱪᱮᱫ ᱤᱧ ᱩᱰᱩᱠ ᱠᱟᱜ ᱠᱤᱱᱟ ᱢᱟᱥᱮ? ᱮ ᱵᱟᱹᱵᱩ, ᱞᱟᱹᱭ ᱵᱤᱱ ᱢᱟᱥᱮ, ᱱᱩᱠᱩ ᱱᱟᱣᱟ ᱯᱮᱲᱟ ᱠᱚᱠᱚ ᱦᱮᱡ ᱟᱠᱟᱱᱟ᱾ ᱞᱟᱹᱭᱮᱫᱼᱟ ᱞᱤᱧ, ᱮ ᱨᱩᱯᱟᱹᱞᱤ, ᱟᱢ ᱞᱟᱹᱭ ᱞᱮᱜᱼᱟ ᱡᱮ ᱛᱩᱯᱩᱭ ᱠᱟᱛᱮ ᱱᱟᱢ ᱯᱷᱳᱱᱟ, ᱢᱮᱱᱠᱷᱟᱱ ᱯᱷᱳᱱ ᱜᱮ ᱵᱟᱢ ᱯᱷᱳᱱ ᱞᱮᱜᱼᱟ᱾ ᱤᱧᱤᱧ ᱢᱮᱱᱟ ᱪᱮᱫ ᱪᱚ, ᱟᱢ ᱫᱚ ᱯᱟᱪᱮᱫ ᱮᱢ ᱜᱚᱡ ᱮᱱᱟ, ᱩᱱᱤ ᱞᱟᱹᱭᱮᱜᱼᱟ᱾ ᱟᱨ ᱵᱟᱲᱟᱭᱟᱢ ᱥᱮ ᱨᱩᱯᱟᱹᱞᱤ, ᱢᱟᱱᱮ ᱵᱟᱢ ᱯᱷᱳᱱ ᱞᱮᱜᱼᱟ, ᱤᱧ ᱛᱤᱱᱟᱹᱜ ᱠᱚᱥᱴᱚᱧ ᱵᱩᱡᱷᱟᱹᱣ ᱠᱮᱜᱼᱟ ᱵᱟᱲᱟᱭᱟᱢ ᱥᱮ? ᱢᱟᱲᱟᱝ ᱥᱮᱱᱟᱜ ᱛᱤᱱᱟᱹᱜ ᱞᱟᱝ ᱧᱟᱯᱟᱢ ᱠᱟᱱᱟ ᱞᱟᱝ, ᱛᱤᱱᱟᱹᱜ ᱞᱟᱝ ᱨᱚᱯᱚᱲ ᱠᱟᱱ ᱛᱟᱦᱮᱸᱫ, ᱛᱤᱱᱟᱹᱜ ᱚᱠᱟ ᱠᱚᱨᱮ ᱞᱟᱝ ᱫᱟᱬᱟ ᱠᱟᱱ ᱛᱟᱦᱮᱸᱫ, ᱚᱱᱟ ᱠᱚ ᱡᱚᱛᱚ ᱩᱭᱦᱟᱹᱨ᱾ ᱱᱚᱰᱮ ᱦᱮᱡ ᱠᱟᱛᱮ ᱪᱮᱫ ᱮᱢ ᱞᱟᱹᱭᱟ ᱢᱟᱥᱮ? ᱟᱡ ᱞᱟᱹᱜᱤᱫ ᱯᱟᱨᱟᱱ ᱠᱚ ᱩᱱᱟᱹᱜ ᱦᱚᱲ ᱧᱮᱧᱮᱞ ᱠᱚ ᱦᱮᱡ ᱟᱠᱟᱱᱟ᱾ ᱱᱟᱣᱟ ᱯᱮᱲᱟ ᱠᱚ ᱦᱮᱡ ᱟᱠᱟᱱ ᱩᱱᱠᱩ ᱱᱤᱛᱚᱜ ᱚᱱᱟ ᱠᱟᱛᱷᱟ ᱠᱚ ᱟᱸᱡᱚᱢ ᱫᱟ, ᱵᱟᱠᱚ ᱨᱩᱣᱟᱹᱲᱟ᱾ ᱮ, ᱜᱚ ᱢᱟ, ᱭᱟ, ᱮ, ᱜᱚ ᱢᱟ, ᱭᱟ, ᱠᱟᱛᱷᱟ ᱟᱸᱡᱚᱢ ᱛᱚᱨᱟ ᱞᱮᱯᱮ᱾ No, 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 ᱵᱟᱹᱵᱩ, no. ᱟᱹᱵᱤᱱ ᱫᱚ ᱚᱠᱟ ᱞᱮᱠᱟᱱ ᱦᱚᱲ ᱠᱟᱱᱟ ᱵᱤᱱ ᱢᱟᱥᱮ? ᱴᱷᱤᱠ ᱴᱟᱭᱤᱢ ᱨᱮᱵᱤᱱ ᱥᱮᱴᱮᱨ ᱮᱱᱛᱮ ᱦᱟᱸᱜ ᱮᱱᱦᱚᱸ ᱤᱭᱟᱹ ᱟᱹᱞᱤᱧᱟᱜ ᱥᱟᱨ ᱥᱟᱹᱜᱩᱱ ᱥᱟᱜ ᱵᱤᱱ ᱵᱟᱝ᱾ ᱵᱟᱝ ᱨᱚᱲ ᱮᱱᱟ, ᱴᱷᱤᱠ ᱮᱱᱟ᱾ ᱵᱟᱝ ᱨᱚᱲ ᱮᱱᱟ, ᱴᱷᱤᱠ ᱮᱱᱟ᱾ ᱤᱧ ᱦᱚᱸ ᱚᱱᱟᱜᱤᱧ ᱞᱟᱹᱭᱮᱫ ᱛᱟᱦᱮᱸᱫ, ᱟᱹᱵᱤᱱ ᱢᱤᱫᱴᱮᱱ ᱠᱩᱲᱤ ᱦᱚᱯᱚᱱᱟᱜ ᱠᱚᱥᱴᱚ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱩᱱᱤ ᱫᱚ ᱱᱚᱣᱟ ᱵᱟᱯᱞᱟ ᱨᱮᱫᱚ ᱨᱮᱡᱮ ᱵᱟᱹᱱᱩᱜ ᱮᱭᱟ, ᱡᱚᱵᱚᱨᱡᱚᱥᱛᱤ ᱵᱤᱱ ᱵᱟᱯᱞᱟᱭ ᱞᱟᱹᱜᱤᱫ᱾ ᱟᱸᱡᱚᱢ ᱵᱤᱱ, ᱟᱹᱵᱤᱱ ᱪᱮᱫ ᱤᱭᱟᱹ ᱩᱱᱟᱹᱜ ᱜᱚᱛᱨᱚ ᱢᱮᱱᱟᱜ ᱛᱟᱵᱤᱱᱟ ᱛᱮᱦᱮᱧ ᱤᱧ ᱢᱤᱥᱨᱟ ᱵᱤᱱ ᱤᱫᱤ ᱜᱚᱫ ᱛᱤᱧᱟ? ᱜᱚᱛᱨᱚ ᱵᱟᱹᱱᱩᱜ ᱛᱟᱹᱞᱤᱧᱟ, ᱜᱚᱛᱨᱚ᱾ ᱤᱪᱪᱷᱟᱹ ᱞᱤᱧ ᱮᱢ ᱠᱟᱱ, ᱤᱪᱪᱷᱟᱹ ᱞᱤᱧ ᱮᱢ ᱠᱟᱱ, ᱱᱤᱛ ᱜᱮ, ᱱᱤᱛ ᱜᱮ ᱟᱹᱵᱤᱱᱤᱡ ᱢᱤᱥᱨᱟᱧ ᱤᱫᱤᱭᱮᱭᱟ᱾ ᱟᱢᱮᱢ ᱤᱫᱤᱭᱮᱭᱟ ᱵᱟᱭᱟ? ᱤᱭᱟᱹ, ᱵᱟᱝᱟ, ᱢᱟᱱᱮ ᱤᱫᱤᱭᱮ ᱫᱚ ᱵᱟᱝ, ᱤᱫᱤᱭᱮᱭᱟ, ᱤᱫᱤᱭᱮᱭᱟ, ᱱᱩᱭᱮ ᱤᱫᱤᱭᱮᱭᱟ᱾ ᱫᱩᱥᱮ ᱢᱚᱭᱟ ᱡᱷᱚᱛᱚ ᱞᱩᱜᱽᱲᱤ ᱧᱟᱢ ᱠᱟᱜ ᱛᱟᱢᱟ, ᱱᱤᱛ ᱜᱮ ᱱᱩᱠᱤᱱ ᱥᱟᱞᱟᱜ ᱤᱧ ᱵᱤᱫᱟᱹᱭ ᱠᱟᱱᱟ᱾ ᱦᱚᱸ, ᱵᱟᱹᱠᱤ ᱵᱟᱞᱟ ᱧᱮᱞᱮᱫ ᱵᱤᱱᱟ, ᱛᱤᱱ ᱟᱸᱴ ᱵᱤᱱ ᱫᱚᱦᱚ ᱫᱟᱲᱮᱭᱟᱭ ᱠᱟᱱᱟ ᱱᱟᱜ᱾ ᱵᱷᱟᱜᱚᱲ, ᱵᱷᱟᱜᱚᱲ ᱫᱚ ᱵᱟᱝ, ᱱᱤᱛᱚᱜ ᱟᱹᱵᱤᱱ ᱜᱮ ᱤᱫᱤᱭᱮ ᱵᱤᱱ᱾ ᱪᱮᱫ ᱠᱟᱱᱟ ᱱᱩᱠᱤᱱ ᱫᱚ? ᱚᱠᱟᱨᱮᱱ ᱠᱚᱲᱟ ᱜᱤᱫᱽᱨᱟᱹ ᱠᱟᱱ ᱠᱤᱱ? ᱡᱟᱦᱟᱸ ᱨᱮᱱ ᱜᱮ ᱱᱤᱛᱚᱜ ᱫᱚ ᱢᱟᱹᱭᱟᱜ ᱥᱟᱨ ᱥᱟᱹᱜᱩᱱ ᱢᱟᱱᱮ ᱱᱚᱜᱼᱚᱭ ᱦᱚᱧᱦᱟᱨᱤᱧ ᱜᱚ, ᱱᱤᱛᱚᱜ ᱫᱚ ᱤᱫᱤ ᱦᱤᱡᱩᱜ ᱠᱟᱱᱟᱞᱤᱧ ᱡᱚᱠᱷᱚᱱ, ᱱᱤᱛᱚᱜ ᱫᱚ ᱦᱚᱧᱦᱟᱨᱤᱧ ᱜᱮ ᱟᱹᱵᱤᱱ ᱫᱚ᱾ ᱢᱟᱱᱮ, ᱟᱹᱵᱤᱱ ᱜᱮᱥᱮ ᱵᱟᱹᱵᱤᱱ ᱵᱟᱲᱟᱭ ᱟᱠᱟᱫ ᱞᱤᱧᱟ, ᱢᱮᱱᱠᱷᱟᱱ ᱱᱩᱭ ᱢᱤᱥᱨᱟᱢ ᱫᱚ ᱵᱟᱲᱟᱭ ᱟᱠᱟᱫ ᱞᱤᱧᱟ᱾ ᱦᱳᱭ, ᱦᱳᱭ, ᱟᱢ ᱞᱩᱜᱽᱲᱤ ᱞᱚᱜᱚᱱ ᱧᱟᱢ ᱟᱹᱜᱩᱭ ᱛᱟᱢ ᱢᱮᱥᱮ᱾ ᱦᱳᱭ, ᱦᱳᱭ, ᱟᱨ ᱟᱸᱡᱚᱢ ᱵᱤᱱ᱾ ᱟᱹᱵᱤᱱ ᱱᱤᱛᱚᱜ ᱠᱟᱛᱷᱟ ᱵᱤᱱ ᱵᱷᱟᱸᱜᱚᱲ ᱟᱠᱟᱫᱼᱟ, ᱢᱟᱱᱮ ᱱᱤᱛᱚᱜ ᱢᱤᱥᱨᱟ ᱞᱟᱹᱜᱤᱫ ᱚᱠᱟ ᱨᱮᱦᱚᱸ ᱡᱟᱶᱟᱭ ᱵᱟᱠᱚ ᱧᱟᱢᱚᱜᱼᱟ᱾ ᱟᱹᱵᱤᱱ ᱤᱫᱤ ᱡᱟᱶᱟᱭ, ᱠᱟᱛᱮ ᱵᱮᱥ ᱨᱮ ᱵᱟᱹᱵᱤᱱ ᱡᱟᱶᱟᱭ ᱫᱚᱦᱚᱭᱟ᱾ ᱠᱟᱛᱷᱟ ᱫᱚ ᱟᱞᱚᱵᱤᱱ ᱪᱤᱱᱛᱟᱹᱜᱼᱟ, ᱡᱟᱶᱟᱭ ᱤᱫᱤ ᱠᱟᱛᱮ ᱫᱚ ᱟᱞᱚᱵᱤᱱ ᱪᱤᱱᱛᱟᱹᱜᱼᱟ᱾ ᱡᱩᱫᱤ ᱦᱚᱯᱚᱱ ᱮᱨᱟ, ᱵᱟᱝ ᱦᱚᱯᱚᱱ ᱮᱨᱟ, ᱵᱟᱝ, ᱢᱤᱥᱨᱟ ᱡᱩᱫᱤ ᱚᱠᱚᱭ ᱦᱚᱸ ᱵᱟᱠᱚ ᱤᱫᱤᱭ ᱛᱟᱵᱤᱱᱟ, ᱢᱮᱱᱠᱷᱟᱱ ᱟᱹᱞᱤᱧ ᱢᱮᱱᱟᱜ ᱞᱤᱧᱟ, ᱟᱹᱞᱤᱧ ᱜᱮᱞᱤᱧ ᱟᱹᱞᱤᱧ ᱢᱟᱱᱮ, ᱟᱹᱞᱤᱧ ᱫᱟᱫᱟ, ᱟᱹᱞᱤᱧ ᱫᱟᱫᱟ, ᱫᱟᱫᱟ᱾ ᱞᱚᱜᱚᱱ ᱤᱫᱤ ᱦᱚᱫᱮ ᱵᱤᱱ᱾ ᱦᱳᱭ, ᱫᱮᱞᱟ, ᱫᱮᱞᱟ, ᱨᱩᱯᱟᱹᱞᱤ, ᱟᱫᱚ ᱞᱟᱝ ᱪᱟᱞᱟᱣ ᱞᱮᱱ ᱜᱮ᱾ ᱟᱨ ᱜᱟᱯᱟ ᱢᱮᱭᱟᱝ ᱠᱷᱟᱱ ᱜᱮ ᱯᱟᱸᱡᱟ ᱴᱷᱮᱠᱟ ᱞᱮ ᱪᱟᱞᱟᱜ ᱠᱟᱱᱟ᱾ ᱟᱨ ᱛᱤᱱᱟᱹᱜ ᱱᱟᱯᱟᱭ ᱥᱮ ᱵᱟᱹᱵᱤᱱ ᱫᱚᱦᱚᱭ ᱠᱟᱱᱟ, ᱵᱟᱠᱷᱟᱱ ᱡᱟᱹᱯᱤᱫ ᱞᱤᱧ ᱮᱢᱟ ᱵᱤᱱᱟ᱾ ᱞᱚᱜᱚᱱ ᱤᱫᱤ ᱦᱚᱫ ᱵᱤᱱ᱾ ᱦᱚᱸ, ᱴᱷᱤᱠ ᱜᱮᱭᱟ, ᱟᱹᱰᱤ ᱥᱩᱠ ᱨᱮ ᱱᱟᱜ ᱞᱤᱧ ᱫᱚᱦᱚᱭᱟ᱾ ᱫᱮᱞᱟ, ᱫᱮᱞᱟ᱾ ᱞᱚᱜᱚᱱ ᱦᱤᱡᱩᱜ ᱢᱟ, ᱮᱢᱟᱱ, ᱮᱢᱟᱱ, ᱮᱢᱟᱱ᱾